ᱦᱟᱭ ᱠᱳᱨᱴ ᱚᱱᱟ ᱥᱚᱝᱜᱮᱭᱟᱱ ᱵᱟᱭ ᱦᱟᱛᱟᱣ ᱫᱟᱲᱮᱭᱟᱜ ᱠᱟᱱᱟ, ᱠᱳᱨᱴ ᱚᱯᱷ ᱠᱚᱱᱴᱮᱢᱯᱴ ᱠᱟᱛᱮ ᱦᱩᱱᱟᱹᱝ ᱛᱮᱦᱮᱧ ᱫᱚ ᱦᱩᱱᱟᱹᱝ ᱟᱡ ᱠᱚ ᱡᱮᱞ ᱠᱮᱭᱟ ᱦᱩᱱᱟᱹᱝ᱾ ᱡᱮᱞ ᱦᱩᱭᱩᱜ ᱫᱚᱨᱠᱟᱨ ᱦᱮᱢᱟᱱᱛ ᱥᱚᱨᱮᱱ᱾ ᱟᱹᱫᱤᱵᱟᱹᱥᱤᱭᱟᱜ CNT, SPT, Wilkinson rule ᱛᱟᱦᱮᱱ ᱛᱩᱞᱩᱡ, ᱯᱮᱥᱟ ᱮᱠᱴ ᱛᱟᱦᱮᱱ ᱛᱩᱞᱩᱡ ᱟᱹᱫᱤᱵᱟᱹᱥᱤᱭᱟᱜ ᱦᱟᱥᱟ ᱵᱟᱭ ᱵᱟᱧᱪᱟᱣ ᱫᱟᱲᱮᱭᱟᱜ ᱠᱟᱱᱟ᱾ ᱵᱟᱦᱨᱮ ᱨᱮᱱ ᱢᱩᱥᱞᱟᱹ ᱟᱨ ᱱᱩᱠᱩ ᱮᱴᱟᱜ ᱡᱟᱹᱛ ᱠᱚᱠᱚ ᱦᱟᱛᱟᱣᱮᱜᱼᱟ᱾ ᱥᱚᱨᱠᱟᱨ ᱟᱢ ᱢᱮᱱᱟᱢᱟ ᱟᱨ ᱡᱚᱞ ᱡᱚᱝᱜᱚᱞ ᱡᱚᱢᱤᱱ ᱵᱟᱭ ᱵᱟᱧᱪᱟᱜᱼᱟ, ᱤᱱᱟᱹᱠᱷᱟᱱ ᱚᱠᱚᱭᱤᱧ ᱫᱳᱥᱮᱭᱟ? ᱛᱮᱦᱮᱧ ᱯᱟᱪᱩᱣᱟᱲᱟ ᱨᱮ 3000 ᱮᱠᱚᱲ ᱟᱹᱫᱤᱵᱟᱹᱥᱤᱭᱟᱜ ᱦᱟᱥᱟ, ᱢᱟᱱᱮ ᱪᱷᱚᱴᱤ ᱟᱹᱛᱩ ᱨᱮᱱ ᱟᱹᱫᱤᱵᱟᱹᱥᱤ ᱠᱚ ᱵᱤᱱᱟᱹ ᱦᱟᱥᱟ ᱚᱫᱷᱤᱜᱨᱚᱦᱚᱱ ᱛᱮᱜᱮ ᱞᱟᱜᱟ ᱠᱮᱫ ᱠᱚᱣᱟ ᱠᱚ᱾ ᱛᱚ ᱛᱮᱦᱮᱧ ᱚᱠᱚᱭ ᱵᱚᱱ ᱯᱟᱹᱛᱭᱟᱹᱣᱮᱭᱟ? ᱟᱵᱚᱣᱟᱜ ᱥᱚᱨᱠᱟᱨ ᱢᱮᱱ ᱠᱟᱛᱮᱫ ᱟᱵᱚᱣᱟᱜ ᱛᱮᱦᱮᱧ ᱢᱤᱫᱴᱤᱡ ᱦᱚᱸ ᱠᱟᱹᱢᱤ ᱵᱟᱭ ᱦᱩᱭᱩᱜ ᱠᱟᱱᱟ, ᱢᱤᱫᱴᱤᱡ ᱱᱤᱛᱤ ᱯᱚᱞᱤᱥᱤ ᱵᱟᱭ ᱵᱮᱱᱟᱣᱮᱫᱼᱟ ᱟᱵᱚᱣᱤᱡ ᱥᱚᱨᱠᱟᱨ᱾ ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱱᱤᱛᱚᱜ ᱜᱷᱟᱴᱥᱤᱞᱟᱹ ᱵᱤᱫᱷᱟᱱ ᱥᱚᱵᱷᱟ ᱨᱮ ᱵᱟᱪᱷᱱᱟᱣ ᱯᱟᱨᱟᱵᱽ ᱮᱛᱚᱦᱚᱵ ᱟᱠᱟᱱᱟ ᱟᱨ ᱚᱸᱰᱮ ᱛᱮᱦᱮᱧ ᱵᱷᱟᱨᱚᱛ ᱟᱹᱫᱤᱵᱟᱹᱥᱤ ᱯᱟᱨᱴᱤ ᱦᱚᱸ ᱫᱟᱣ ᱠᱚ ᱦᱟᱛᱟᱣ ᱟᱠᱟᱫᱟ᱾ ᱫᱮᱞᱟ ᱵᱚᱱ ᱠᱩᱞᱤ ᱠᱚᱣᱟ ᱚᱠᱚᱭ ᱠᱚ ᱮᱢ ᱟᱠᱟᱫᱮᱭᱟ ᱠᱚ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱨᱮ᱾ ᱡᱚᱦᱟᱨ ᱜᱚᱢᱠᱮ, ᱴᱨᱟᱭᱤᱵᱽ ᱴᱤᱵᱷᱤ ᱨᱮ᱾ ᱡᱚᱦᱟᱨ, ᱡᱚᱦᱟᱨ᱾ ᱢᱟ ᱥᱟᱱᱟᱢ ᱴᱨᱟᱭᱤᱵᱽ ᱴᱤᱵᱷᱤ ᱨᱮᱱ ᱧᱮᱧᱮᱞᱤᱭᱟᱹ ᱫᱚᱨᱥᱚᱠ ᱠᱚ ᱟᱹᱞᱤᱧ ᱥᱮᱫ ᱠᱷᱚᱱ᱾ ᱛᱮᱦᱮᱧ ᱵᱷᱟᱨᱚᱛ ᱟᱹᱫᱤᱵᱟᱹᱥᱤ ᱯᱟᱨᱴᱤ ᱥᱮᱫ ᱠᱷᱚᱱ ᱟᱯᱮ ᱜᱷᱟᱴᱥᱤᱞᱟᱹ ᱵᱤᱫᱷᱟᱱ ᱥᱚᱵᱷᱟ ᱨᱮ ᱚᱠᱚᱭ ᱯᱮ ᱱᱚᱢᱤᱱᱮᱥᱚᱱ ᱦᱚᱪᱚ ᱠᱮᱫᱮᱭᱟ? ᱛᱮᱦᱮᱧ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱩᱯᱪᱩᱱᱟᱣ ᱨᱮ ᱱᱚᱰᱮ ᱯᱚᱧᱪᱟᱱᱚᱱ ᱥᱚᱨᱮᱱ ᱛᱤᱠᱤᱱ ᱟᱞᱮ ᱱᱚᱣᱟ ᱨᱮ ᱟᱞᱮ ᱠᱮᱱᱰᱤᱰᱮᱴ ᱞᱮᱠᱟᱛᱮ ᱟᱹᱞᱤᱧ ᱞᱮ ᱛᱤᱸᱜᱩ ᱟᱠᱟᱫ ᱠᱤᱱᱟ᱾ ᱟᱨ ᱩᱱᱠᱤᱱ ᱛᱮᱦᱮᱧ ᱱᱚᱰᱮ ᱜᱷᱟᱴᱥᱤᱞᱟᱹ ᱵᱤᱫᱷᱟᱱ ᱥᱚᱵᱷᱟ ᱨᱮ ᱛᱤᱸᱜᱩ ᱠᱟᱛᱮ ᱢᱤᱫᱴᱤᱡ ᱟᱹᱰᱤ ᱢᱟᱨᱟᱝ ᱵᱤᱠᱚᱞᱯ ᱨᱩᱯ ᱛᱮᱠᱤᱱ ᱧᱮᱞᱚᱜ ᱠᱟᱱᱟ᱾ ᱟᱭᱢᱟ ᱢᱮᱢᱵᱟᱨ ᱠᱷᱚᱱ ᱛᱮᱦᱮᱧ ᱯᱚᱧᱪᱟᱱᱚᱱ ᱠᱮ ᱪᱮᱫᱟᱜ ᱵᱟᱪᱷᱟᱣ ᱠᱮᱫᱮᱭᱟ? ᱯᱚᱧᱪᱟᱱᱚᱱ ᱥᱚᱨᱮᱱ ᱢᱤᱫᱴᱤᱡ ᱚᱞ ᱯᱟᱲᱦᱟᱣ, ᱥᱤᱠᱷᱱᱟᱹᱛ ᱟᱨ ᱚᱯᱷᱤᱥᱟᱨ ᱛᱟᱦᱮᱸ ᱠᱟᱱᱟᱭ᱾ ᱩᱱᱤ ᱯᱩᱨᱟᱹ ᱢᱮᱱᱮᱡᱽᱢᱮᱱᱴ ᱵᱟᱲᱟᱭᱟ, ᱯᱨᱚᱥᱟᱥᱚᱱᱤᱠ ᱵᱟᱲᱟᱭᱟ, ᱵᱮᱵᱚᱥᱛᱷᱟ ᱵᱟᱲᱟᱭᱟ᱾ ᱚᱱᱟᱛᱮ ᱡᱮᱛᱮᱭᱟᱜ ᱩᱱᱤ ᱵᱮᱵᱚᱥᱛᱷᱟᱭ ᱵᱩᱡᱷᱟᱹᱣ ᱫᱟᱲᱮᱭᱟᱜᱼᱟᱭ, ᱟᱹᱫᱤᱵᱟᱹᱥᱤᱭᱟᱜ ᱠᱟᱹᱱᱩᱱ, ᱥᱚᱝᱵᱤᱫᱷᱟᱱ, ᱫᱟᱲᱮ, ᱚᱫᱷᱤᱠᱟᱨ ᱡᱮᱛᱮᱭᱟᱜ ᱩᱱᱤ ᱵᱟᱲᱟᱭᱟᱭ᱾ ᱚᱱᱟᱛᱮ ᱟᱞᱮ ᱚᱱᱟᱞᱮ ᱟᱥᱟᱭᱮᱫᱟ ᱟᱨ ᱞᱮ ᱯᱟᱹᱛᱭᱟᱹᱜ ᱠᱟᱱᱟ ᱡᱮ ᱱᱚᱰᱮ ᱡᱮᱛᱮ ᱠᱮᱱᱰᱤᱰᱮᱴ ᱠᱷᱚᱱ ᱵᱮᱦᱛᱟᱨ ᱠᱮᱱᱰᱤᱰᱮᱴ ᱠᱟᱱᱟᱭ ᱱᱚᱰᱮ᱾ ᱪᱮᱫ ᱪᱮᱫ ᱢᱩᱫᱽᱫᱟ ᱦᱟᱛᱮ ᱛᱮᱦᱮᱧ ᱟᱯᱮ ᱜᱷᱟᱴᱥᱤᱞᱟᱹ ᱵᱤᱫᱷᱟᱱ ᱥᱚᱵᱷᱟ ᱪᱟᱞᱟᱣ ᱟᱯᱮ? ᱦᱟᱥᱟ, ᱵᱷᱟᱥᱟ, ᱯᱮᱥᱟ᱾ ᱦᱟᱥᱟ, ᱛᱮᱦᱮᱧ ᱡᱷᱟᱲᱠᱷᱚᱸᱰ ᱥᱚᱨᱠᱟᱨ ᱨᱮ ᱡᱟᱦᱟᱸᱭ ᱢᱮᱱᱟᱭᱟ, ᱟᱵᱚᱣᱟᱜ ᱥᱚᱨᱠᱟᱨ, ᱟᱵᱚᱭᱤᱡ ᱥᱚᱨᱠᱟᱨ ᱦᱮᱢᱟᱱᱛ ᱥᱚᱨᱮᱱ, ᱟᱹᱫᱤᱵᱟᱹᱥᱤᱭᱟᱜ CNT, SPT, Wilkinson rule ᱛᱟᱦᱮᱱ ᱛᱩᱞᱩᱡ, ᱯᱮᱥᱟ ᱮᱠᱴ ᱛᱟᱦᱮᱱ ᱛᱩᱞᱩᱡ ᱟᱹᱫᱤᱵᱟᱹᱥᱤᱭᱟᱜ ᱦᱟᱥᱟ ᱵᱟᱭ ᱵᱟᱧᱪᱟᱣ ᱫᱟᱲᱮᱭᱟᱜ ᱠᱟᱱᱟ᱾ ᱵᱟᱦᱨᱮ ᱨᱮᱱ ᱢᱩᱥᱞᱟᱹ ᱟᱨ ᱱᱩᱠᱩ ᱮᱴᱟᱜ ᱡᱟᱹᱛ ᱠᱚᱠᱚ ᱦᱟᱛᱟᱣᱮᱜᱼᱟ, ᱱᱚᱣᱟ ᱥᱟᱫᱟ ᱯᱟᱴᱴᱟ ᱛᱮᱠᱚ ᱦᱟᱛᱟᱣᱮᱜᱼᱟ᱾ ᱟᱨ ᱱᱚᱣᱟ ᱦᱟᱥᱟ ᱦᱟᱛᱟᱣ ᱠᱟᱛᱮ ᱱᱚᱰᱮ ᱰᱮᱢᱳᱜᱨᱟᱯᱷᱤ ᱠᱚ ᱵᱚᱫᱚᱞᱮᱜᱼᱟ᱾ ᱚᱠᱚᱭ ᱠᱟᱱᱟᱭ ᱫᱳᱥᱤᱫᱟᱨ? ᱥᱚᱨᱠᱟᱨ᱾ ᱥᱚᱨᱠᱟᱨ ᱱᱚᱣᱟ ᱨᱮ ᱪᱮᱫᱟᱜ ᱵᱟᱭ ᱢᱮᱱᱮᱜᱼᱟ? ᱥᱚᱨᱠᱟᱨ ᱟᱢ ᱢᱮᱱᱟᱢᱟ ᱟᱨ ᱡᱚᱞ ᱡᱚᱝᱜᱚᱞ ᱡᱚᱢᱤᱱ ᱵᱟᱭ ᱵᱟᱧᱪᱟᱜᱼᱟ, ᱤᱱᱟᱹ ᱠᱷᱟᱱ ᱚᱠᱚᱭᱤᱧ ᱫᱳᱥᱮᱭᱟ? ᱤᱱᱟᱹ ᱠᱷᱟᱱ ᱤᱧ ᱢᱟ ᱵᱤᱠᱚᱞᱯ ᱛᱤᱸᱜᱩ ᱦᱩᱭᱤᱧᱟ ᱛᱚ᱾ हम इतना दिन से रसगुल्ला के जगह में हमको गोलगुला खिला रहा। ᱱᱚᱣᱟ ᱫᱚ ᱟᱞᱮ ᱵᱤᱨᱳᱫᱷᱮᱜᱼᱟ ᱞᱮ᱾ ᱟᱪᱪᱷᱟ, ᱯᱮᱥᱟ ᱢᱟ ᱦᱟᱭᱠᱳᱨᱴ ᱠᱷᱚᱱ ᱦᱚᱸ ᱚᱱᱠᱟ ᱫᱚ ᱞᱟᱹᱭ ᱠᱟᱜᱼᱟᱭ, ᱠᱤᱱᱛᱩ ᱨᱟᱡᱽᱡᱚ ᱥᱚᱨᱠᱟᱨ ᱵᱟᱭ ᱤᱢᱯᱞᱤᱢᱮᱱᱴ ᱮᱫᱟ᱾ ᱪᱮᱫ ᱞᱟᱹᱭᱟ? ᱟᱫᱚ ᱚᱱᱟ ᱜᱮᱛᱚ ᱛᱮᱦᱮᱧ ᱵᱟᱝ ᱵᱩᱡᱷᱟᱹᱜ ᱠᱟᱱᱟ, ᱦᱟᱭᱠᱳᱨᱴ ᱚᱱᱟ ᱞᱮᱠᱷᱟᱭ ᱦᱤᱲᱤᱧ ᱠᱮᱜᱼᱟ ᱯᱟᱪᱮᱫ᱾ 60 ᱫᱤᱱ ᱨᱮᱱᱟᱜ ᱥᱚᱢᱚᱭ ᱮᱢᱟᱫᱮᱭᱟᱭ, 60 ᱫᱤᱱ ᱫᱚ ᱛᱤᱱᱟᱹᱜ ᱫᱤᱱ ᱛᱮ ᱦᱩᱭᱩᱜᱼᱟ? ᱟᱫᱚ ᱦᱟᱭᱠᱳᱨᱴ ᱚᱱᱟ ᱥᱚᱝᱜᱮᱭᱟᱱ ᱵᱟᱭ ᱦᱟᱛᱟᱣ ᱫᱟᱲᱮᱭᱟᱜ ᱠᱟᱱᱟ, ᱠᱳᱨᱴ ᱚᱯᱷ ᱠᱚᱱᱴᱮᱢᱯᱴ ᱠᱟᱛᱮ ᱦᱩᱱᱟᱹᱝ ᱛᱮᱦᱮᱧ ᱫᱚ ᱦᱩᱱᱟᱹᱝ ᱟᱡ ᱠᱚ ᱡᱮᱞ ᱠᱮᱭᱟ ᱦᱩᱱᱟᱹᱝ᱾ ᱡᱮᱞ ᱦᱩᱭᱩᱜ ᱫᱚᱨᱠᱟᱨ ᱦᱮᱢᱟᱱᱛ ᱥᱚᱨᱮᱱ᱾ ᱟᱹᱫᱤᱵᱟᱹᱥᱤᱭᱟᱜ ᱱᱩᱱᱟᱹᱜ ᱢᱟᱨᱟᱝ ᱟᱥᱟ ᱟᱠᱟᱝᱠᱷᱟ ᱡᱟᱦᱟᱸ ᱛᱤᱱᱟᱹᱜ ᱛᱟᱦᱮᱸ ᱠᱟᱱᱟ, ᱟᱥᱟ ᱯᱟᱹᱛᱭᱟᱹᱣ, ᱱᱚᱣᱟ ᱠᱚ ᱡᱮᱛᱮ ᱟᱡ ᱮ ᱟᱹᱠᱷᱨᱤᱧ ᱠᱮᱜᱼᱟ᱾ ᱱᱚᱣᱟ ᱟᱹᱰᱤ ᱢᱟᱨᱟᱝ ᱢᱤᱫᱴᱤᱡ ᱟᱹᱫᱤᱵᱟᱹᱥᱤ ᱥᱟᱶ ᱫᱷᱳᱠᱟᱫᱷᱟᱲᱤ ᱦᱩᱭ ᱟᱠᱟᱱᱟ᱾ ᱛᱮᱦᱮᱧ ᱯᱟᱪᱩᱣᱟᱲᱟ ᱨᱮ 3000 ᱮᱠᱚᱲ ᱟᱹᱫᱤᱵᱟᱹᱥᱤᱭᱟᱜ ᱦᱟᱥᱟ, ᱢᱟᱱᱮ ᱪᱷᱚᱴᱤ ᱟᱹᱛᱩ ᱨᱮᱱ ᱟᱹᱫᱤᱵᱟᱹᱥᱤ ᱠᱚ ᱵᱤᱱᱟᱹ ᱦᱟᱥᱟ ᱚᱫᱷᱤᱜᱨᱚᱦᱚᱱ ᱛᱮᱜᱮ ᱞᱟᱜᱟ ᱠᱮᱫ ᱠᱚᱣᱟ ᱠᱚ᱾ ᱱᱚᱣᱟ ᱚᱠᱚᱭᱮ ᱢᱮᱱᱟ? ᱛᱮᱦᱮᱧ ᱯᱩᱨᱟᱹ ᱥᱤᱨᱟᱢ ᱴᱚᱞᱤ ᱱᱟᱜᱽᱲᱤ ᱨᱮᱱᱟᱜ ᱠᱮᱥ ᱨᱮ ᱟᱹᱫᱤᱵᱟᱹᱥᱤ ᱦᱟᱥᱟ ᱜᱮᱠᱚ ᱨᱮᱡᱮᱫ ᱠᱚᱣᱟ᱾ ᱛᱚ ᱛᱮᱦᱮᱧ ᱚᱠᱚᱭ ᱵᱚᱱ ᱯᱟᱹᱛᱭᱟᱹᱣᱮᱭᱟ? ᱟᱵᱚᱣᱟᱜ ᱥᱚᱨᱠᱟᱨ ᱢᱮᱱ ᱠᱟᱛᱮᱫ ᱟᱵᱚᱣᱟᱜ ᱛᱮᱦᱮᱧ ᱢᱤᱫᱴᱤᱡ ᱦᱚᱸ ᱠᱟᱹᱢᱤ ᱵᱟᱭ ᱦᱩᱭᱩᱜ ᱠᱟᱱᱟ, ᱢᱤᱫᱴᱤᱡ ᱱᱤᱛᱤ ᱯᱚᱞᱤᱥᱤ ᱵᱟᱭ ᱵᱮᱱᱟᱣᱮᱫᱼᱟ ᱟᱵᱚᱣᱤᱡ ᱥᱚᱨᱠᱟᱨ᱾ ᱚᱱᱟᱛᱮ ᱟᱞᱮ ᱫᱚ ᱵᱷᱟᱨᱚᱛ ᱟᱹᱫᱤᱵᱟᱹᱥᱤ ᱯᱟᱨᱴᱤ ᱱᱤᱛᱚᱜ ᱱᱚᱰᱮ ᱞᱮ ᱛᱤᱸᱜᱩ ᱟᱠᱟᱫᱮᱭᱟ ᱟᱨ ᱦᱚᱲ ᱱᱤᱛᱚᱜ ᱟᱹᱰᱤ ᱵᱮᱥ ᱨᱮᱥᱯᱚᱱᱰ ᱠᱚ ᱮᱢᱮᱜᱼᱟ᱾ ᱵᱷᱤᱛᱨᱤ ᱛᱮ ᱢᱟᱹᱡᱷᱤ ᱯᱟᱨᱜᱟᱱᱟ ᱢᱟᱦᱟᱞ ᱦᱚᱸ ᱟᱹᱰᱤ ᱠᱚ ᱱᱚᱣᱟ ᱨᱮᱠᱚ ᱜᱚᱲᱚ ᱠᱚ ᱮᱢᱮᱜᱼᱟ ᱟᱨ ᱱᱚᱣᱟ ᱨᱮ ᱥᱚᱦᱢᱚᱛᱤ ᱠᱚ ᱮᱢ ᱟᱠᱟᱫᱼᱟ᱾ ᱡᱤᱛᱠᱟᱹᱨᱚᱜ ᱞᱟᱹᱜᱤᱫ ᱡᱟᱦᱟᱸ ᱛᱤᱱᱟᱹᱜ ᱥᱚᱢᱵᱷᱚᱵ ᱦᱩᱭᱩᱜᱼᱟ ᱜᱚᱲᱚ ᱠᱚ ᱮᱢᱚᱜ ᱠᱟᱱᱟ᱾ ᱡᱤᱛᱟᱹᱣ ᱵᱟᱨᱮ ᱛᱮ ᱛᱤᱱᱟᱹᱜ ᱟᱥᱟᱵᱟᱫᱤ? ᱡᱤᱛᱟᱹᱣ ᱞᱟᱹᱜᱤᱫ ᱫᱚ ᱯᱩᱨᱟᱹᱯᱩᱨᱤ ᱡᱟᱦᱟᱸ ᱛᱤᱱᱟᱹᱜ ᱵᱷᱳᱴ ᱫᱚᱨᱠᱟᱨ ᱢᱮᱱᱟᱜᱼᱟ, ᱤᱱᱟᱹᱜ ᱵᱷᱳᱴ ᱟᱹᱜᱩ ᱨᱮᱱᱟᱜ ᱫᱚ ᱧᱮᱞᱚᱜᱚᱜ ᱠᱟᱱᱟ, ᱦᱤᱡᱩᱜᱼᱟ ᱱᱟᱦᱟᱜ᱾ ᱨᱟᱡᱽᱡᱚ ᱥᱚᱨᱠᱟᱨ ᱞᱟᱹᱭᱫᱟ ᱟᱭᱢᱟ ᱩᱛᱱᱟᱹᱣ ᱦᱩᱭ ᱠᱟᱱᱟ, ᱢᱮᱱᱠᱷᱟᱱ ᱟᱞᱮᱭᱟᱜ ᱠᱮᱢᱮᱨᱟ ᱨᱮ ᱥᱟᱵ ᱨᱟᱠᱟᱵ ᱟᱠᱟᱱᱟ ᱯᱟᱨᱠᱚᱢ ᱛᱮ ᱜᱚᱜ ᱠᱟᱛᱮ ᱦᱚᱥᱯᱤᱴᱟᱞ ᱠᱚ ᱟᱹᱜᱩᱭᱮᱫ ᱠᱚᱣᱟ ᱠᱚ᱾ ᱱᱚᱣᱟ ᱵᱟᱨᱮ ᱛᱮ ᱪᱮᱫ ᱞᱟᱹᱭ? ᱟᱫᱚ ᱱᱚᱜᱼᱚ ᱱᱚᱣᱟ ᱜᱮ ᱵᱤᱠᱟᱥ ᱫᱚ, ᱡᱮ ᱯᱟᱨᱠᱚᱢ ᱛᱮ ᱱᱤᱛᱚᱜ ᱦᱚᱸ 79, ᱢᱟᱱᱮ 25 ᱥᱟᱞ ᱦᱩᱭᱩᱜ ᱠᱟᱱᱟ ᱡᱷᱟᱲᱠᱷᱚᱸᱰ ᱯᱚᱱᱚᱛ ᱵᱮᱱᱟᱣ ᱠᱟᱛᱮ, ᱟᱨ ᱱᱤᱛᱚᱜ ᱚᱱᱟ ᱵᱤᱠᱟᱥ ᱮ ᱢᱮᱱᱮᱫᱼᱟ ᱟᱨ ᱯᱟᱨᱠᱚᱢ ᱛᱮ ᱜᱚᱜ ᱠᱟᱛᱮ ᱦᱚᱥᱯᱤᱴᱟᱞ ᱠᱚ ᱤᱫᱤᱭᱮᱫ ᱠᱚᱣᱟ᱾ ᱱᱚᱜᱼᱚ ᱱᱚᱣᱟ ᱜᱮ ᱟᱵᱚᱣᱟᱜ ᱥᱚᱨᱠᱟᱨ ᱟᱨ ᱩᱱᱤ ᱢᱩᱞᱩᱡ ᱞᱟᱸᱫᱟ ᱥᱚᱨᱠᱟᱨ ᱠᱟᱱᱟ᱾ ᱪᱮᱫ ᱞᱟᱹᱭᱟᱵᱤᱱ ᱟᱹᱫᱤᱵᱟᱹᱥᱤ ᱦᱚᱲ ᱦᱚᱯᱚᱱ ᱠᱚ? ᱟᱫᱚ ᱚᱱᱟᱛᱮ ᱛᱤᱱᱟᱹᱜ ᱫᱤᱱ ᱵᱚᱱ ᱜᱚᱜᱟ ᱟᱵᱚᱣᱟᱜ ᱡᱷᱟᱱᱰᱟ? ᱟᱵᱚᱣᱟᱜ ᱥᱚᱨᱠᱟᱨ ᱢᱮᱱ ᱠᱟᱛᱮ ᱱᱚᱣᱟ ᱡᱷᱟᱱᱰᱟ ᱛᱤᱱᱟᱹᱜ ᱫᱤᱱ ᱵᱚᱱ ᱜᱚᱜᱟ? ᱫᱮᱞᱟᱝ ᱵᱚᱱ ᱢᱮᱫ ᱫᱚ ᱵᱩᱥᱟᱹᱲ ᱯᱮ, ᱢᱮᱫ ᱫᱚ ᱵᱩᱥᱟᱹᱲ ᱯᱮ, ᱫᱮᱞᱟᱝ ᱵᱷᱟᱨᱚᱛ ᱟᱹᱫᱤᱵᱟᱹᱥᱤ ᱯᱟᱨᱴᱤ ᱦᱮᱡ ᱟᱠᱟᱱᱟ᱾ ᱟᱨ ᱱᱩᱭ ᱜᱮ ᱵᱷᱟᱨᱚᱛ ᱨᱮᱱᱟᱜ ᱥᱚᱝᱵᱤᱫᱷᱟᱱ ᱟᱨ ᱚᱛ ᱦᱟᱥᱟ ᱵᱟᱧᱪᱟᱣ ᱨᱮᱱᱟᱜ ᱯᱟᱨᱞᱟᱢᱮᱱᱴ ᱨᱮᱦᱚᱸ ᱵᱤᱫᱷᱟᱱ ᱥᱚᱵᱷᱟ ᱨᱮᱦᱚᱸᱭ ᱨᱚᱲᱮᱫᱼᱟᱭ᱾ ᱟᱫᱚ ᱢᱟ ᱟᱹᱞᱤᱧ ᱥᱟᱱᱟᱢ ᱱᱚᱣᱟ ᱜᱷᱟᱴᱥᱤᱞᱟᱹ ᱵᱤᱫᱷᱟᱱ ᱥᱚᱵᱷᱟ ᱨᱮᱱ ᱡᱟᱦᱟᱸ ᱛᱤᱱᱟᱹᱜ ᱜᱮ ᱵᱷᱳᱴᱟᱨᱥ ᱠᱚ ᱢᱮᱱᱟᱜ ᱯᱮᱭᱟ ᱟᱨ ᱧᱮᱧᱮᱞᱤᱭᱟᱹ ᱠᱚ ᱢᱮᱱᱟᱜ ᱯᱮᱭᱟ ᱛᱟᱵᱚᱱ, ᱢᱟ ᱱᱚᱣᱟ ᱵᱤᱪᱟᱹᱨ ᱢᱟ ᱡᱮ ᱟᱵᱚᱣᱟᱜ ᱪᱮᱫ ᱪᱮᱫ ᱵᱟᱧᱪᱟᱜ ᱠᱟᱱᱟ ᱟᱨ ᱟᱵᱚ ᱪᱮᱫ ᱪᱮᱫ ᱵᱟᱧᱪᱟᱣ ᱫᱚᱨᱠᱟᱨ ᱠᱟᱱᱟ᱾ ᱛᱤᱱᱟᱹᱜ ᱫᱤᱱ ᱵᱚᱱ ᱛᱷᱤᱨ ᱠᱚᱜᱼᱟ? ᱢᱟᱹᱭᱭᱟ ᱡᱳᱡᱚᱱᱟ ᱫᱚ ᱟᱵᱚᱣᱟᱜ ᱫᱚ ᱵᱟᱝ ᱠᱟᱱᱟ, ᱞᱟᱦᱟᱱᱛᱤ ᱨᱮᱱᱟᱜ ᱦᱚᱨ ᱫᱚ ᱵᱟᱝ ᱠᱟᱱᱟ᱾ ᱚᱱᱟᱛᱮ ᱟᱹᱫᱤᱵᱟᱹᱥᱤᱭᱟᱜ ᱵᱤᱥᱛᱷᱟᱯᱚᱱ, ᱯᱚᱞᱟᱭᱚᱱ, ᱥᱤᱪᱪᱷᱟ ᱱᱤᱛᱤ ᱟᱨ ᱠᱨᱤᱥᱤ ᱱᱤᱛᱤ, ᱱᱚᱣᱟ ᱠᱚ ᱵᱮᱱᱟᱣ ᱫᱚᱨᱠᱟᱨ ᱠᱟᱱᱟ᱾ ᱱᱚᱣᱟ ᱠᱚ ᱵᱟᱭ ᱦᱩᱭ ᱟᱠᱟᱱᱟ᱾ ᱚᱱᱟ ᱠᱚ ᱢᱟ ᱵᱤᱪᱟᱹᱨ ᱢᱟ ᱟᱨ ᱵᱚᱱ ᱡᱤᱛᱠᱟᱹᱨᱮ ᱢᱟ ᱯᱚᱧᱪᱟᱱᱚᱱ ᱥᱚᱨᱮᱱ᱾ ᱵᱷᱟᱨᱚᱛ ᱟᱹᱫᱤᱵᱟᱹᱥᱤ ᱯᱟᱨᱴᱤ ᱠᱷᱚᱱ ᱯᱚᱧᱪᱟᱱᱚᱱ ᱥᱚᱨᱮᱱ ᱜᱮ ᱛᱮᱦᱮᱧ ᱜᱷᱟᱴᱥᱤᱞᱟᱹ ᱵᱤᱫᱷᱟᱱ ᱥᱚᱵᱷᱟ ᱨᱮ ᱩᱯᱚᱪᱩᱱᱟᱣ ᱵᱟᱠᱷᱨᱟ ᱠᱚ ᱯᱟᱹᱨᱥᱤ ᱮᱢ ᱟᱠᱟᱫᱮᱭᱟ ᱠᱚ᱾ ᱟᱨ ᱱᱩᱠᱩᱣᱟᱜ ᱢᱤᱫᱴᱤᱡ ᱜᱮ ᱫᱟᱹᱵᱤ, ᱦᱟᱥᱟ ᱵᱷᱟᱥᱟ, ᱱᱚᱣᱟ ᱡᱟᱛᱮ ᱥᱟᱱᱟᱢ ᱦᱚᱲ ᱦᱚᱯᱚᱱ ᱛᱟᱞᱟᱨᱮ ᱥᱮᱴᱮᱨᱚᱜ ᱢᱟ, ᱱᱚᱣᱟ ᱫᱤᱥᱟᱹ ᱠᱟᱛᱮ ᱜᱮ ᱛᱮᱦᱮᱧ ᱜᱷᱟᱴᱥᱤᱞᱟᱹ ᱢᱚᱭᱫᱟᱱ ᱨᱮ ᱟᱬᱜᱚᱱ ᱠᱟᱱᱟ ᱠᱚ ᱵᱷᱟᱨᱚᱛ ᱟᱹᱫᱤᱵᱟᱹᱥᱤ ᱯᱟᱨᱴᱤ᱾ ᱜᱷᱟᱴᱥᱤᱞᱟᱹ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾